ᱱᱟᱭ ᱜᱚᱪᱟ᱾ ᱮ ᱜᱚ, ᱡᱤᱣᱤ ᱡᱩᱨᱤ ᱜᱟᱛᱮ ᱛᱤᱧ᱾ ᱦᱮᱸ᱾ ᱰᱚᱵᱚᱞ ᱥᱤᱢ ᱛᱤᱧ᱾ ᱢᱤᱫ ᱦᱚᱲ ᱫᱚ ᱜᱤᱞᱟᱥ ᱛᱤᱧ ᱟᱹᱜᱩ ᱠᱮᱫ ᱛᱤᱧ᱾ ᱦᱮᱸ᱾ ᱟᱨ ᱢᱤᱫ ᱦᱚᱲ ᱫᱚ ᱪᱟᱦᱟ ᱛᱤᱧᱮᱢ ᱟᱹᱜᱩ ᱠᱮᱫ ᱛᱤᱧ᱾ ᱦᱳᱭ᱾ ᱫᱮᱛᱤᱧ, ᱫᱮᱛᱤᱧ, ᱧᱩ ᱩᱛᱟᱹᱨ ᱞᱮᱛᱤᱧ᱾ ᱱᱮᱛᱟᱢ᱾ ᱥᱟᱵ ᱢᱮ᱾ ᱯᱩᱨᱟᱹ ᱥᱮᱛᱟᱜ ᱨᱮᱵᱤᱱ ᱨᱮᱰᱤ ᱠᱟᱜᱼᱟ ᱵᱟ? ᱦᱮᱸ, ᱦᱮᱸ? ᱦᱳᱭ᱾ ᱠᱷᱟᱹᱞᱤ ᱛᱤᱨᱤᱧ ᱵᱮᱨᱮᱫ ᱠᱟᱱᱟ, ᱛᱤᱨᱤᱧ ᱦᱩᱛᱩᱢᱚᱜᱼᱟ, ᱠᱷᱟᱹᱞᱤ ᱚᱱᱮ ᱦᱩᱛᱩᱢ ᱡᱟᱭᱜᱟ ᱵᱤᱱ ᱯᱟᱸᱡᱟ ᱟᱹᱜᱩ ᱠᱟᱫᱤᱧᱟ᱾ ᱦᱳᱭ ᱯᱟᱨᱟ᱾ ᱢᱟᱱᱮ ᱚᱲᱟᱜ ᱦᱚᱸ ᱵᱟᱹᱵᱤᱱ ᱥᱮᱴᱮᱨ ᱦᱚᱪᱚᱧ ᱠᱟᱱᱟ᱾ ᱵᱟᱝᱟ᱾ ᱯᱤᱸᱰᱟᱹ ᱫᱷᱟᱹᱵᱤᱡ ᱦᱚᱸ᱾ ᱫᱮ, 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 ᱫᱮ᱾ ᱱᱚᱣᱟ ᱢᱮᱥᱟ ᱜᱮ ᱫᱮ, ᱱᱚᱣᱟ ᱞᱚᱴᱟ ᱥᱟᱵ ᱢᱮ᱾ ᱟᱨ ᱛᱮᱦᱮᱧ ᱟᱭᱴᱮᱢ ᱫᱚ ᱪᱮᱫ ᱠᱚ? ᱛᱮᱦᱮᱧ ᱦᱮᱸ? ᱚᱱᱠᱟ ᱜᱮ ᱫᱚᱦᱚ ᱦᱩᱭ ᱠᱟᱱᱟ᱾ ᱫᱚᱦᱚ ᱦᱩᱭ ᱠᱟᱱᱟ? ᱵᱟᱲᱟᱭ ᱦᱚᱪᱚ ᱢᱮᱭᱟᱞᱤᱧ ᱦᱟᱸᱜ᱾ ᱵᱷᱟᱜᱮ ᱧᱚᱜ ᱛᱟᱭᱚᱢ ᱥᱟᱨᱯᱨᱟᱭᱤᱡᱽ, ᱚᱱᱟ ᱫᱚ ᱥᱟᱨᱯᱨᱟᱭᱤᱡᱽ᱾ ᱦᱳᱭ, ᱥᱟᱨᱯᱨᱟᱭᱤᱡᱽ᱾ ᱦᱳᱭ, ᱥᱟᱨᱯᱨᱟᱭᱤᱡᱽ, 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 ᱦᱳᱭ᱾ ᱦᱳᱭ᱾ ᱴᱷᱤᱠ ᱠᱟᱛᱷᱟ, ᱚᱱᱟ ᱫᱚ ᱚᱱᱠᱟ ᱦᱮᱱᱟᱜᱼᱟ, ᱦᱮᱸ ᱵᱟᱝ? ᱦᱮᱸ᱾ ᱟᱪᱪᱷᱟ, ᱟᱪᱪᱷᱟ, ᱴᱷᱤᱠ ᱜᱮᱭᱟ ᱛᱚᱵᱮ᱾ ᱟᱫᱚ ᱵᱮᱱ ᱦᱚᱨᱦᱚ ᱦᱟᱛᱟᱲ ᱠᱟᱹᱧᱟ ᱪᱟᱦᱟ ᱧᱩ ᱫᱷᱟᱹᱵᱤᱡ᱾ ᱦᱮᱸ, ᱢᱟᱥᱮ ᱧᱩ ᱦᱩᱭ ᱢᱮ, ᱤᱫᱤ ᱛᱚᱨᱟ ᱞᱤᱧ ᱱᱚᱣᱟ ᱠᱚ᱾ ᱦᱮᱸ, ᱴᱷᱤᱠ ᱜᱮᱭᱟ, ᱴᱷᱤᱠ ᱜᱮᱭᱟ᱾ ᱥᱟᱲᱟ ᱥᱩᱨᱩ ᱢᱟᱭᱟ ᱵᱟᱨᱭᱟ ᱵᱟᱨᱭᱟ ᱮᱨᱟ ᱤᱫᱤᱭᱟ ᱥᱩᱨ ᱥᱩᱨᱮ ᱫᱚᱦᱚ ᱟᱠᱟᱫ ᱠᱤᱱᱟ᱾ ᱧᱮᱞᱮ ᱯᱮᱥᱮ, ᱧᱮᱞᱮ ᱯᱮᱥᱮ, ᱢᱤᱫ ᱦᱚᱲ ᱜᱤᱞᱟᱹᱥ ᱨᱮ ᱫᱟᱜ ᱮᱢᱟᱭ ᱠᱟᱱ ᱠᱷᱟᱱ ᱟᱨ ᱢᱤᱫ ᱦᱚᱲ ᱫᱚ ᱪᱟᱭ ᱮᱢᱟᱦᱟᱭ ᱠᱟᱱᱟ᱾ ᱥᱟᱲᱟ ᱪᱤᱱᱛᱟ ᱜᱮᱢ ᱵᱩᱡᱷᱟᱹᱣᱟ᱾ ᱭᱟ, ᱩᱛᱤ ᱥᱩᱛᱤ ᱫᱚ ᱥᱟᱲᱟ ᱟᱯᱱᱟᱨ ᱠᱷᱟᱱ ᱫᱚ ᱩᱲᱤ ᱡᱟᱞᱟ, ᱟᱨ ᱟᱠᱚ ᱠᱷᱟᱱ ᱫᱚ ᱢᱤᱫ ᱫᱤᱱ ᱦᱚᱸ ᱱᱮᱭᱟᱣ ᱛᱟᱯᱟᱢ ᱠᱷᱟᱹᱯᱟᱹᱨᱤᱭᱟᱹ ᱜᱮ ᱵᱟᱢ ᱟᱸᱡᱚᱢᱟ᱾ ᱛᱟᱦᱞᱮ ᱱᱩᱠᱩ ᱢᱟ ᱢᱤᱫ ᱦᱚᱲ ᱫᱟᱠᱟᱭ ᱮᱢᱟᱭ ᱠᱟᱱ ᱠᱷᱟᱱ ᱢᱤᱫ ᱦᱚᱲ ᱩᱛᱩᱭ ᱮᱢᱟᱦᱟᱭ ᱠᱟᱱᱟ᱾ ᱟᱫᱚ ᱥᱟᱲᱟ ᱪᱟᱸᱫᱚ ᱵᱚᱸᱜᱟ, ᱪᱮᱫ ᱮᱢ ᱪᱤᱠᱟ ᱠᱟᱫᱤᱧᱟ? ᱤᱧᱟᱜ ᱡᱤᱣᱤ ᱫᱚ ᱛᱤᱥ ᱥᱩᱠ ᱫᱚᱢ ᱟᱹᱜᱩᱣᱟᱹᱧᱟ? ᱟᱵᱚ ᱧᱮᱞᱛᱮ, ᱵᱩᱡᱷᱟᱹᱣ? ᱦᱮᱸ᱾ ᱟᱵᱚ ᱧᱮᱞᱛᱮ ᱦᱚᱲ ᱦᱤᱝᱥᱟᱹ ᱠᱚ ᱵᱩᱡᱷᱟᱹᱣᱮᱫᱼᱟ᱾ ᱦᱤᱝᱥᱟᱹ? ᱟᱵᱚ ᱚᱱᱟ ᱥᱩᱞᱩᱠ ᱜᱷᱟᱨᱚᱸᱡᱽ ᱧᱮᱞᱛᱮ ᱠᱷᱩᱵ ᱠᱚ ᱨᱟᱹᱜᱤᱜ ᱠᱟᱱᱟ᱾ ᱪᱮᱫᱟᱜ ᱜᱚ? ᱩᱱᱤ ᱢᱤᱫᱴᱟᱝ ᱮ ᱯᱟᱨᱚᱢᱮᱱᱟ, ᱚᱠᱟ ᱞᱮᱠᱟ ᱱᱚᱝᱠᱟ ᱰᱷᱩᱨᱩ ᱰᱷᱩᱨᱩᱭ ᱠᱚᱭᱚᱜ ᱤᱫᱤᱭᱟᱵᱚᱱ ᱠᱟᱱᱟ, ᱡᱮᱢᱚᱱ ᱢᱮᱫ ᱠᱚ ᱯᱩᱴᱷᱩᱡ ᱩᱰᱩᱠᱚᱜ ᱛᱟᱭ ᱞᱟᱹᱜᱤᱫ᱾ ᱦᱮᱸ᱾ ᱥᱮ ᱵᱟᱝᱟ? ᱦᱳᱭ᱾ ᱞᱚᱞᱚ ᱫᱟᱜ ᱠᱚᱧ ᱟᱨᱮᱡ ᱟᱭᱟ ᱦᱟᱸᱜ᱾ ᱵᱟᱝᱟ ᱜᱚ, ᱚᱱᱟ ᱫᱚ ᱧᱩᱭ ᱢᱮᱥᱮ᱾ ᱦᱚᱸ, ᱚᱱᱟ ᱫᱚ ᱠᱤᱨᱤᱧ ᱛᱟᱵᱚᱱ ᱟᱹᱜᱩ ᱠᱟᱜ ᱢᱮ᱾ ᱦᱳᱭ ᱯᱟᱨᱟ᱾ ᱧᱩ ᱦᱩᱭ ᱠᱤᱧ ᱢᱮ᱾ ᱪᱚᱞᱚ ᱟᱫᱚ ᱚᱱᱛᱮ ᱚᱲᱟᱜ ᱥᱮᱫ᱾ ᱪᱮᱞᱮ ᱜᱚ? ᱮᱢ ᱥᱮᱴᱮᱨ ᱮᱱᱟ ᱵᱟ? ᱦᱮᱸ᱾ ᱟᱫᱚ ᱟᱢᱟᱜ ᱠᱟᱹᱢᱤ ᱠᱚᱢ ᱪᱟᱵᱟ ᱠᱮᱜᱼᱟ? ᱦᱚᱸ, ᱡᱚᱛᱚᱧ ᱪᱟᱵᱟ ᱠᱮᱜᱼᱟ᱾ ᱡᱚᱛᱚᱢ ᱪᱟᱵᱟ ᱠᱮᱜᱼᱟ ᱵᱟ? ᱟᱹᱰᱤ ᱱᱟᱯᱟᱭ ᱮᱱᱟ, ᱠᱟᱹᱢᱤ ᱠᱚᱢ ᱪᱟᱵᱟ ᱠᱮᱜᱼᱟ᱾ ᱦᱮᱸ ᱜᱚ᱾ ᱦᱮᱸ᱾ ᱟᱢ ᱫᱚ ᱟᱨᱦᱚᱸᱢ ᱠᱟᱹᱢᱤᱭᱟ ᱥᱮ ᱚᱲᱟᱜ ᱥᱮᱱᱮᱢ ᱪᱟᱞᱟᱜᱼᱟ? ᱠᱟᱹᱢᱤ ᱫᱚ ᱱᱚᱜᱼᱚᱭ ᱱᱚᱣᱟ ᱛᱮ ᱤᱧ ᱪᱷᱤᱛᱭᱟᱹ ᱦᱩᱭ ᱞᱮᱠᱷᱟᱱ, ᱟᱫᱚ ᱦᱟᱸᱜ ᱚᱲᱟᱜ ᱥᱮᱱᱤᱧ ᱥᱮᱱᱚᱜᱼᱟ᱾ ᱟᱪᱪᱷᱟ᱾ ᱦᱩᱭᱱᱟ? ᱟᱫᱚ ᱟᱵᱚ ᱢᱟ ᱠᱟᱹᱢᱤ ᱡᱮ ᱡᱟᱦᱟᱨ ᱵᱚᱱ ᱵᱷᱟᱜᱽ ᱟᱠᱟᱱᱟ, ᱦᱮᱸ? ᱦᱳᱭ᱾ ᱟᱨ ᱢᱤᱫ ᱦᱚᱲ ᱫᱚᱭ ᱚᱠᱟᱭᱮᱱᱟ? ᱦᱟᱹᱱᱤ ᱫᱚ᱾ ᱩᱱᱤ ᱫᱚ, ᱦᱳᱭ, ᱫᱟᱠᱟ ᱟᱹᱜᱩᱧ ᱞᱟᱹᱭᱟᱫᱮ ᱛᱟᱦᱮᱸᱫ᱾ ᱩᱱᱤ ᱟᱡᱟᱜ ᱮ ᱠᱟᱹᱢᱤᱭᱮᱫ ᱛᱟᱭᱟ᱾ ᱟᱹᱰᱤ ᱱᱟᱯᱟᱭᱮᱱᱟ, ᱥᱮᱴᱮᱨᱱᱟᱢ ᱴᱷᱤᱠ ᱚᱠᱛᱚ ᱨᱮ᱾ ᱟᱹᱰᱤ ᱡᱳᱨ ᱤᱧ ᱦᱚᱸ ᱜᱚ ᱨᱮᱸᱜᱮᱡ ᱞᱤᱫᱤᱧᱟ ᱫᱟᱠᱟ, ᱵᱩᱡᱷᱟᱹᱣ᱾ ᱤᱧ ᱦᱚᱸ ᱫᱚᱢᱮ ᱨᱮᱸᱜᱮᱡ ᱞᱤᱫᱤᱧ ᱛᱤᱧ ᱪᱟᱞᱟᱜ ᱠᱟᱱ ᱥᱮ ᱛᱟᱦᱮᱸᱫ᱾ ᱛᱮᱦᱮᱧ ᱫᱚ ᱵᱟᱠᱷᱟᱡ ᱱᱚᱣᱟ ᱟᱲᱮ ᱨᱮᱜᱮ ᱵᱚᱱ ᱡᱚᱢᱟ᱾ ᱪᱤᱠᱟᱹᱭᱮᱱᱟ? ᱮᱠᱫᱚᱢ ᱪᱤᱠᱟᱹᱭᱮᱱᱟ? ᱚᱠᱚᱭ ᱫᱟᱞ ᱠᱮᱫ ᱢᱮᱭᱟ? ᱟᱫᱚ ᱟᱹᱵᱤᱱ ᱮᱠᱞᱟ ᱜᱮ ᱫᱟᱠᱟ ᱡᱚᱢ ᱠᱟᱛᱷᱟ ᱫᱚᱵᱤᱱ ᱞᱟᱹᱭ, ᱤᱧ ᱫᱚ ᱵᱟᱵᱤᱱ ᱢᱮᱥᱟᱭᱤᱧᱟ ᱵᱟ? ᱚᱦᱚ, ᱫᱟᱠᱟ ᱡᱚᱢ ᱠᱟᱛᱷᱟ ᱵᱟ? ᱦᱳᱭ᱾ ᱟᱢᱮᱢ ᱟᱹᱜᱩ ᱠᱟᱜᱼᱟ ᱡᱚᱠᱷᱚᱱ, ᱟᱢ ᱫᱚ ᱵᱟᱹᱞᱤᱧ ᱢᱮᱥᱟ ᱢᱮᱭᱟ᱾ ᱦᱳᱭ᱾ ᱪᱚᱞᱚ, ᱚᱱᱟ ᱟᱲᱮ ᱥᱮᱫ ᱨᱮᱜᱮ ᱵᱚᱱ ᱡᱚᱢᱟ᱾ ᱦᱳᱭ, ᱪᱚᱞᱚ ᱞᱚᱜᱚᱱ᱾ ᱪᱚᱞᱚ, ᱪᱚᱞᱚ, ᱥᱟᱵ᱾ ᱤᱧ ᱫᱚ ᱞᱟᱸᱜᱟ ᱪᱟᱵᱟ ᱦᱳᱭ, ᱟᱠᱟᱱᱟ᱾ ᱪᱚᱞᱚ, ᱪᱚᱞᱚ, ᱪᱚᱞᱚ᱾ ᱚᱱᱟ ᱠᱩᱲᱤ, ᱵᱟᱝᱟ, ᱛᱟᱦᱮᱸ ᱦᱟᱛᱟᱲ, ᱛᱟᱦᱮᱸ ᱦᱟᱛᱟᱲ᱾ ᱵᱟᱝᱟ, ᱤᱫᱤ ᱛᱟᱨᱟᱭ᱾ ᱦᱮᱛᱤᱭᱟ, ᱥᱩᱨᱩ ᱛᱮᱠᱚ ᱫᱚ ᱤᱧᱟᱜ ᱢᱮᱫ ᱨᱮᱜᱮ ᱱᱚᱝᱠᱟ ᱫᱚᱠᱚ ᱧᱮᱞ ᱧᱟᱢᱚᱜ ᱠᱟᱱᱟ ᱥᱮ ᱡᱚᱛᱚ ᱦᱚᱲᱟᱜ ᱢᱮᱫ ᱨᱮᱜᱮ ᱱᱚᱝᱠᱟ ᱫᱚᱠᱚ ᱧᱮᱞ ᱧᱟᱢᱚᱜ ᱠᱟᱱᱟ ᱵᱷᱟᱞᱟ? ᱡᱟᱦᱟᱸ ᱥᱮᱱ ᱜᱮᱢ ᱪᱟᱞᱟᱜ, ᱟᱠᱚ ᱯᱮ ᱵᱩᱲᱦᱟᱹ ᱵᱩᱲᱦᱤ ᱢᱤᱫ ᱴᱷᱮᱱᱮᱢ ᱧᱟᱢ ᱠᱚᱣᱟ, ᱢᱤᱫ ᱛᱮ ᱡᱟᱦᱟᱱᱟᱜ ᱠᱚ ᱪᱤᱠᱟᱹᱭᱟ᱾ ᱥᱟᱲᱟ ᱱᱮᱭᱟᱣ ᱛᱟᱯᱟᱢ ᱠᱷᱟᱹᱯᱟᱹᱨᱤᱭᱟᱹ ᱫᱚ ᱵᱟᱝ ᱛᱮ, ᱟᱠᱚ ᱫᱚ ᱥᱟᱨᱟᱫᱤᱱ ᱢᱤᱫ ᱴᱷᱮᱱ ᱜᱮᱠᱚ ᱛᱟᱦᱮᱸ ᱠᱚᱜᱼᱟ, ᱡᱚᱯᱚᱨ ᱡᱚᱞᱮ ᱠᱚ ᱟᱯᱟᱡᱚᱜᱼᱟ᱾ ᱥᱟᱲᱟ ᱟᱯᱱᱟᱨᱟᱜ ᱢᱮᱫ ᱜᱮ ᱪᱮᱫᱟᱜ ᱪᱚ ᱵᱟᱭ ᱯᱩᱴᱷᱩᱡᱚᱜ ᱠᱟᱱᱟ ᱱᱩᱠᱩ ᱧᱮᱞᱛᱮ᱾ ᱵᱟᱝᱜᱮ, ᱱᱚᱣᱟ ᱵᱷᱤᱛᱨᱤ ᱨᱮ ᱡᱟᱦᱟᱱᱟᱜ ᱢᱤᱫᱴᱟᱝ ᱠᱟᱛᱷᱟ ᱢᱮᱱᱟᱜ ᱜᱮᱭᱟ, ᱩᱠᱩ ᱠᱚ ᱫᱚᱦᱚ ᱟᱠᱟᱫ ᱜᱮᱭᱟ, ᱵᱟᱠᱷᱟᱱ ᱦᱤᱨᱳ ᱢᱮᱭᱟ ᱢᱟ ᱛᱟᱯᱟᱢ ᱛᱩᱯᱩᱫ ᱛᱮᱜᱮ ᱠᱚ ᱫᱤᱱᱟ᱾ ᱤᱧ ᱠᱟᱹᱴᱤᱡ ᱪᱟᱞᱟᱣ ᱠᱟᱛᱮ ᱤᱧ ᱥᱩᱨᱩ ᱵᱮᱥ ᱴᱷᱤᱠ ᱤᱧ ᱠᱩᱞᱤᱭᱮ ᱞᱮᱜᱮ ᱥᱮ, ᱦᱟᱹᱯᱤ ᱥᱮᱱ ᱞᱮᱱ ᱜᱤᱧ᱾ ᱵᱟᱯᱨᱮ, ᱱᱤᱛᱚᱜ ᱫᱚ ᱵᱩᱡᱷᱟᱹᱣ, ᱱᱤᱛᱚᱜ ᱫᱚ ᱵᱮᱥ ᱴᱷᱤᱠ ᱫᱩᱲᱩᱵ ᱠᱟᱛᱮ ᱠᱟᱹᱴᱤᱡ ᱵᱚᱱ ᱡᱚᱢ ᱧᱚᱜᱟ, ᱦᱮᱸ? ᱠᱟᱹᱴᱤᱡ ᱵᱚᱱ ᱡᱚᱢ ᱠᱮᱴᱮᱡᱚᱜᱼᱟ᱾ ᱤᱧ ᱦᱚᱸ ᱫᱚᱢᱮ ᱨᱮᱸᱜᱮᱡ ᱟᱠᱟᱫᱤᱧᱟ᱾ ᱡᱚᱢ ᱫᱟᱲᱮᱭᱟᱜᱼᱟ ᱵᱚᱱ, ᱤᱱᱟᱹ ᱛᱟᱭᱚᱢ ᱵᱚᱱ ᱠᱟᱹᱢᱤᱭᱟ, ᱦᱮᱸ? ᱦᱳᱭ, ᱦᱳᱭ, ᱦᱳᱭ᱾ ᱮ, ᱥᱩᱨᱩ ᱵᱷᱟᱭ᱾ ᱦᱮᱸ? ᱟᱯᱮ ᱫᱚᱯᱮ ᱫᱩᱲᱩᱵ ᱟᱠᱟᱱᱟ ᱛᱚᱵᱮ ᱟᱲᱮ ᱨᱮ ᱵᱟᱝ ᱥᱮ? ᱦᱳᱭ᱾ ᱮ, ᱥᱩᱨᱩ ᱵᱷᱟᱭ᱾ ᱦᱮᱸ᱾ ᱭᱟ, ᱢᱤᱫᱴᱟᱝ ᱠᱟᱛᱷᱟ ᱛᱟᱞᱟᱝ ᱛᱟᱦᱮᱸ ᱠᱟᱱᱟ, ᱭᱟ᱾ ᱠᱟᱛᱷᱟ ᱛᱟᱦᱮᱸ ᱠᱟᱱᱟ? ᱦᱳᱭ, ᱭᱟ᱾ ᱪᱮᱫ ᱠᱟᱛᱷᱟ ᱢᱟᱥᱮ? ᱭᱟ, ᱤᱧ ᱦᱚᱸ ᱪᱮᱛᱟ ᱫᱟᱠᱟ ᱡᱚᱢ ᱯᱮ ᱢᱮᱥᱟᱭᱤᱧᱟ ᱥᱮ ᱪᱮᱛᱟ? ᱫᱟᱠᱟ ᱡᱚᱢ? ᱦᱳᱭ᱾ ᱫᱟᱠᱟ ᱡᱚᱢ ᱵᱟ? ᱦᱳᱭ᱾ ᱢᱮᱥᱟ ᱢᱮᱭᱟ ᱞᱮ, ᱮ ᱜᱚ, ᱛᱤᱱᱟᱹᱜ ᱮᱢ ᱟᱹᱜᱩ ᱠᱟᱜᱼᱟ? ᱦᱚᱸ, ᱦᱩᱭᱩᱜᱼᱟ ᱵᱚ᱾ ᱦᱩᱭᱩᱜᱼᱟ ᱵᱚ? ᱦᱳᱭ᱾ ᱫᱟᱠᱟ ᱡᱚᱢ ᱵᱟ? ᱭᱟ, ᱫᱟᱠᱟ ᱫᱚ ᱛᱟᱭᱱᱚᱢ ᱛᱮᱵᱚ ᱡᱚᱢᱟ, ᱵᱩᱡᱷᱟᱹᱣ ᱥᱩᱨᱩ᱾ ᱦᱮᱸ᱾ ᱭᱟ, ᱢᱤᱫᱴᱟᱝ ᱠᱟᱛᱷᱟ ᱛᱟᱦᱮᱸ ᱠᱟᱱᱟ ᱭᱟ, ᱦᱩᱱᱟᱹᱝ᱾ ᱪᱮᱫ ᱠᱟᱛᱷᱟ ᱢᱟ ᱞᱟᱹᱭ ᱢᱮ ᱢᱟ᱾ ᱭᱟ, ᱱᱩᱠᱤᱱ ᱦᱤᱞᱤ ᱛᱤᱠᱤᱱ ᱫᱚ ᱠᱟᱹᱴᱤᱡ ᱵᱷᱮᱡᱟ ᱧᱚᱜ ᱠᱤᱱ ᱢᱮᱥᱮ ᱥᱟᱭᱤᱰ ᱫᱷᱟᱨᱟ, ᱚᱱᱟ ᱫᱚ ᱯᱟᱨᱥᱚᱱᱟᱞ ᱠᱟᱛᱷᱟ᱾ ᱯᱟᱨᱥᱚᱱᱟᱞ ᱫᱷᱟᱨᱟ ᱛᱟᱞᱟᱝ᱾ ᱟᱪᱪᱷᱟ, ᱟᱹᱵᱤᱱ ᱫᱚ ᱥᱮ ᱢᱤᱫ ᱫᱷᱟᱨᱮ ᱧᱚᱜᱚᱜ ᱵᱤᱱ ᱱᱟᱥᱮᱱᱟᱜ᱾ ᱫᱟᱜ ᱟᱹᱜᱩᱭ ᱵᱤᱱ ᱫᱚ, ᱫᱟᱜ ᱢᱟ ᱵᱟᱹᱵᱤᱱ ᱟᱹᱜᱩ᱾ ᱦᱳᱭ, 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 ᱵᱟᱠᱷᱟᱱ ᱫᱟᱠᱟ ᱵᱚ ᱡᱚᱢᱟ ᱪᱤᱠᱟᱹᱛᱮ? ᱦᱳᱭ, ᱦᱳᱭ, ᱛᱚᱵᱮ᱾ ᱢᱤᱫ ᱜᱷᱟᱜᱽᱨᱟ, ᱦᱮᱸ? ᱦᱳᱭ, ᱦᱳᱭ᱾ ᱦᱳᱭ, ᱫᱩ, ᱫᱩ, ᱫᱩ᱾ ᱵᱟᱱᱟ ᱦᱚᱲ ᱢᱤᱫ ᱜᱷᱟᱜᱽᱨᱟ᱾ ᱦᱚᱸ, ᱦᱚᱸ᱾ ᱦᱳᱭ, ᱫᱩ, ᱫᱩ, ᱦᱮᱸ᱾ ᱫᱩ, ᱫᱩ᱾ ᱦᱚᱸ᱾ ᱫᱩ, ᱫᱩ᱾ ᱱᱚᱛᱮ, ᱟᱪᱪᱷᱟ᱾ ᱱᱚᱛᱮ ᱧᱚᱜᱚᱜ ᱛᱟᱞᱟᱝ ᱢᱮ, ᱦᱚᱸ, ᱱᱚᱛᱮ ᱴᱷᱤᱠ ᱜᱮᱭᱟ, ᱴᱷᱤᱠ ᱜᱮᱭᱟ᱾ ᱫᱟᱜ ᱠᱚ ᱛᱮᱛᱟᱝ ᱞᱟᱝ ᱠᱷᱟᱱ ᱢᱟ ᱢᱟᱹᱰᱤ ᱫᱟᱜ ᱜᱮᱞᱟᱝ ᱧᱩ ᱦᱟᱛᱟᱲᱟ᱾ ᱴᱷᱤᱠ ᱜᱮᱭᱟ᱾ ᱞᱟᱹᱭ ᱢᱮᱥᱮ ᱪᱮᱫ ᱠᱟᱛᱷᱟ? ᱟᱪᱪᱷᱟ, ᱦᱮᱸ᱾ ᱤᱧ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱤᱧ ᱡᱚ ᱢᱳᱵᱟᱭᱤᱞ ᱤᱧ ᱠᱤᱨᱤᱧ ᱟᱠᱟᱫᱼᱟ, ᱚᱱᱟᱨᱮ ᱵᱟᱨᱭᱟ ᱵᱟᱨᱭᱟ ᱥᱤᱢ ᱤᱧ ᱞᱟᱜᱟᱣ ᱟᱠᱟᱫᱼᱟ᱾ ᱵᱟᱨᱭᱟ ᱵᱟᱨᱭᱟ ᱥᱤᱢ ᱨᱮ ᱥᱟᱞᱟ ᱢᱤᱫᱴᱟᱝ ᱨᱮ ᱡᱩᱫᱤᱢ ᱨᱤᱪᱟᱨᱡᱟ, ᱢᱤᱫᱴᱟᱝ ᱨᱮᱫᱚ ᱵᱟᱝ ᱛᱟᱦᱮᱱᱟ᱾ ᱭᱟ, ᱤᱧ ᱢᱟ ᱥᱤᱢ ᱨᱤᱪᱟᱨᱡᱽ ᱜᱮ ᱵᱟᱹᱧ ᱫᱟᱲᱮᱭᱟᱜ ᱠᱟᱱᱟ᱾ ᱟᱪᱪᱷᱟ, ᱟᱪᱪᱷᱟ᱾ ᱟᱨ ᱟᱢ ᱵᱟᱨᱭᱟ ᱵᱟᱨᱭᱟ ᱮᱨᱟ ᱪᱤᱠᱟᱹᱛᱮᱭᱟᱢ ᱯᱤᱥᱴᱟᱹᱣ ᱫᱚᱦᱚ ᱟᱠᱟᱫ ᱠᱤᱱᱟ? ᱳᱦᱳ, ᱠᱟᱛᱷᱟ ᱫᱚ ᱛᱚᱵᱮ ᱱᱚᱜᱼᱚᱭ ᱱᱚᱣᱟ ᱵᱟ᱾ ᱟᱪᱪᱷᱟ, ᱟᱪᱪᱷᱟ, ᱱᱚᱣᱟ ᱵᱟᱰᱟᱭ ᱥᱟᱱᱟᱭᱮᱫ ᱢᱮᱭᱟ? ᱱᱚᱣᱟ ᱵᱟᱰᱟᱭ ᱥᱟᱱᱟᱧ ᱠᱟᱱᱟ᱾ ᱱᱚᱣᱟ ᱨᱮᱱᱟᱜ ᱢᱤᱫᱴᱟᱝ ᱯᱷᱚᱨᱢᱩᱞᱟ ᱦᱮᱱᱟᱜᱼᱟ᱾ ᱯᱷᱚᱨᱢᱩᱞᱟ ᱢᱮᱱᱟᱜᱼᱟ? ᱚᱱᱟ ᱯᱷᱚᱨᱢᱩᱞᱟᱢ ᱟᱯᱱᱟᱨ ᱠᱷᱟᱱ ᱫᱚ ᱛᱤᱥᱴᱟᱹᱜ ᱟᱢ, ᱵᱟᱠᱷᱟᱡ ᱫᱚ ᱵᱟᱢ ᱛᱤᱥᱴᱟᱹᱜᱼᱟ᱾ ᱛᱟᱨ ᱢᱟᱱᱮ ᱢᱟ ᱚᱱᱠᱟᱱ ᱯᱷᱚᱨᱢᱩᱞᱟ ᱡᱩᱫᱤ ᱢᱮᱱᱟᱜᱼᱟ, ᱢᱚᱬᱮ ᱜᱚᱴᱟᱝ ᱜᱟᱱ ᱦᱚᱸ ᱟᱯᱱᱟᱨ ᱫᱟᱲᱮᱭᱟᱠᱚ? ᱟᱯᱱᱟᱨ ᱫᱟᱲᱮᱭᱟᱠᱚ, ᱚᱱᱟ ᱧᱮᱞ ᱦᱩᱭᱩᱜᱼᱟ ᱠᱟᱹᱴᱤᱡ᱾ ᱚ, ᱥᱤᱰᱩᱞ ᱧᱮᱞ ᱦᱩᱭᱩᱜᱼᱟ ᱵᱟᱝ? ᱥᱤᱰᱩᱞ ᱧᱮᱞ ᱦᱩᱭᱩᱜᱼᱟ, ᱟᱪᱪᱷᱟ, ᱵᱩᱡᱷᱟᱹᱣ? ᱢᱟᱥᱮ ᱪᱮᱫ ᱠᱟᱱᱟ? ᱢᱳᱵᱟᱭᱤᱞ ᱨᱮ ᱵᱟᱨᱭᱟ ᱥᱤᱢ ᱮᱢ ᱪᱟᱹᱞᱩᱭ ᱠᱷᱟᱱ, ᱦᱚᱸ᱾ ᱵᱟᱱᱟᱨ ᱢᱤᱫ ᱛᱮ ᱵᱟᱝ ᱪᱟᱹᱞᱩᱜᱼᱟ᱾ ᱵᱟᱝ ᱪᱟᱹᱞᱩᱜᱼᱟ᱾ ᱡᱩᱫᱤ ᱫᱟᱢ ᱧᱚᱜ ᱢᱳᱵᱟᱭᱤᱞ ᱦᱩᱭ ᱠᱚᱜᱼᱟ, ᱠᱷᱟᱱ ᱫᱚ ᱪᱟᱹᱞᱩᱜᱼᱟ᱾ ᱛᱚᱵᱮ ᱫᱚ ᱪᱟᱹᱞᱩᱜᱼᱟ, ᱵᱟᱱᱟᱨᱮ ᱥᱟᱯᱳᱨᱴᱟᱭ᱾ ᱦᱚᱸ, ᱦᱚᱸ, ᱦᱚᱸ᱾ ᱡᱩᱫᱤ ᱠᱚᱢ ᱫᱟᱢ ᱢᱳᱵᱟᱭᱤᱞ ᱨᱮ ᱵᱟᱱᱟᱨᱮᱢ ᱥᱟᱢᱵᱟᱣ, ᱚᱠᱟᱨᱮ ᱜᱟᱱᱚᱜᱼᱟ? ᱵᱟᱭ ᱜᱟᱱᱚᱜᱼᱟ᱾ ᱵᱟᱭ ᱜᱟᱱᱚᱜᱼᱟ᱾ ᱵᱟᱭ ᱜᱟᱱᱚᱜᱼᱟ᱾ ᱦᱮᱸ ᱥᱮ ᱵᱟᱝ? ᱦᱚᱸ᱾ ᱟᱪᱪᱷᱟ, ᱱᱚᱣᱟ ᱰᱮᱠᱪᱤ ᱨᱮ, ᱦᱩᱰᱤᱧ ᱦᱩᱰᱤᱧ ᱰᱮᱠᱪᱤ ᱨᱮ ᱵᱟᱨᱭᱟ ᱠᱟᱹᱞᱪᱩ ᱛᱮ ᱫᱟᱠᱟᱧ ᱦᱚᱸᱰᱟ ᱠᱟᱜ ᱜᱟᱱᱚᱜᱼᱟ? ᱵᱟᱭ ᱜᱟᱱᱚᱜᱼᱟ᱾ ᱵᱟᱭ ᱜᱟᱱᱚᱜᱼᱟ᱾ ᱵᱟᱭ ᱜᱟᱱᱚᱜᱼᱟ᱾ ᱠᱷᱩᱵ ᱢᱟᱨᱟᱝ ᱰᱮᱠᱪᱤ ᱨᱮ, ᱦᱚᱸ᱾ ᱦᱟᱸᱰᱟ ᱨᱮ, ᱦᱟᱸᱰᱟ ᱨᱮ᱾ ᱵᱟᱨᱭᱟ ᱠᱟᱹᱞᱪᱩ ᱛᱮ ᱢᱚᱬᱮ ᱜᱚᱴᱟᱝ ᱠᱟᱹᱞᱪᱩ ᱛᱤᱧ ᱦᱚᱸᱰᱟ ᱠᱟᱜ ᱜᱷᱟᱱᱴᱟ ᱨᱮᱦᱚᱸ ᱜᱟᱱᱚᱜ ᱜᱮᱭᱟ᱾ ᱜᱟᱱᱚᱜ ᱜᱮᱭᱟ᱾ ᱦᱚᱸ᱾ ᱚᱱᱠᱟ ᱠᱟᱛᱷᱟ ᱜᱮ, ᱚᱱᱠᱟ ᱠᱟᱛᱷᱟ ᱜᱮ᱾ ᱦᱚᱸ᱾ ᱵᱟᱨᱭᱟ ᱮᱨᱟ ᱤᱧ ᱫᱚ᱾ ᱦᱚᱸ᱾ ᱤᱧᱟᱹᱜ ᱴᱟᱠᱟ ᱯᱚᱭᱥᱟ ᱤᱱᱠᱟᱢ ᱦᱮᱱᱟᱜᱼᱟ᱾ ᱢᱮᱱᱟᱜᱼᱟ᱾ ᱵᱚᱭᱞᱟᱨ ᱯᱷᱟᱨᱢ ᱦᱮᱱᱟᱜᱼᱟ᱾ ᱱᱩᱱ ᱢᱟᱨᱟᱝ ᱵᱟᱹᱫ ᱵᱟᱹᱭᱦᱟᱹᱲ ᱦᱮᱱᱟᱜᱼᱟ, ᱵᱚᱭᱞᱟᱨ ᱯᱷᱟᱨᱢ ᱦᱮᱱᱟᱜ ᱛᱤᱧᱟ᱾ ᱦᱚᱸ᱾ ᱢᱤᱫ ᱪᱟᱸᱫᱚ ᱨᱤᱧ ᱧᱟᱢᱮᱜᱼᱟ ᱤᱧ ᱠᱚᱢ ᱥᱮ ᱠᱚᱢ 30-40 ᱦᱟᱡᱟᱨ ᱴᱟᱠᱟ ᱫᱚ ᱵᱚᱞᱚᱱ ᱠᱟᱱᱟ ᱤᱧ ᱴᱷᱮᱱ᱾ ᱦᱚᱸ᱾ ᱦᱩᱭᱱᱟ? ᱦᱚᱸ᱾ ᱵᱟᱨᱭᱟ ᱮᱨᱟᱧ ᱫᱚᱦᱚ ᱠᱟᱜ ᱠᱤᱱᱟ᱾ ᱟᱪᱪᱷᱟ᱾ ᱱᱩᱭ ᱡᱚᱠᱷᱚᱱ ᱥᱟᱭᱟᱭ ᱠᱚᱠᱚᱭ ᱠᱟᱱᱟ, ᱥᱟᱭᱟᱧ ᱟᱹᱜᱩᱭ ᱠᱟᱱᱟ᱾ ᱱᱟᱹᱭ ᱡᱚᱠᱷᱚᱱ ᱥᱟᱹᱲᱤ ᱠᱚᱠᱚᱭ ᱠᱟᱱᱟ, ᱥᱟᱹᱲᱤᱧ ᱟᱹᱜᱩᱭ ᱠᱟᱱᱟ᱾ ᱟᱪᱪᱷᱟ, ᱦᱳᱭ ᱱᱟ? ᱟᱪᱪᱷᱟ, ᱟᱪᱪᱷᱟ᱾ ᱚᱱᱟ ᱠᱷᱟᱹᱛᱤᱨ ᱩᱱᱠᱤᱱ ᱦᱚᱸ ᱫᱩᱞᱟᱹᱲ ᱠᱤᱱ ᱮᱢᱟᱹᱧ ᱠᱟᱱᱟ᱾ ᱱᱤᱦᱟᱹᱛ᱾ ᱢᱤᱫ ᱦᱚᱲ ᱪᱟᱦᱟᱭ ᱮᱢᱟᱹᱧ ᱠᱟᱱ ᱠᱷᱟᱱ, ᱢᱤᱫ ᱦᱚᱲ ᱫᱟᱜ ᱮ ᱮᱢᱟᱹᱧ ᱠᱟᱱᱟ᱾ ᱟᱨ ᱩᱱᱠᱤᱱ ᱯᱩᱨᱟᱹᱧ ᱥᱤᱰᱩᱞ ᱠᱟᱜ ᱠᱤᱱᱟ, ᱨᱩᱴᱤᱱ ᱤᱧ ᱵᱮᱱᱟᱣ ᱠᱟᱜ ᱠᱤᱱᱟ᱾ ᱟᱪᱪᱷᱟ, ᱚᱱᱟ ᱫᱚ ᱟᱢ ᱥᱮᱛᱟᱜ ᱨᱮᱢ ᱵᱮᱨᱮᱫᱼᱟ, ᱦᱚᱸ᱾ ᱟᱢ ᱫᱚ ᱨᱟᱪᱟᱢ ᱡᱚᱜᱟ ᱫᱤᱱ ᱦᱤᱞᱳᱜ᱾ ᱟᱪᱪᱷᱟ᱾ ᱟᱢ ᱥᱮᱛᱟᱜ ᱨᱮᱢ ᱵᱮᱨᱮᱫᱼᱟ, ᱟᱢ ᱫᱚ ᱵᱟᱹᱴᱤᱢ ᱜᱟᱥᱟᱣᱟ ᱫᱤᱱ ᱦᱤᱞᱳᱜ᱾ ᱟᱪᱪᱷᱟ᱾ ᱟᱢ ᱫᱤᱱ ᱦᱤᱞᱳᱜ ᱫᱟᱠᱟᱢ ᱟᱹᱜᱩᱣᱟᱹᱧᱟ, ᱟᱢ ᱫᱚ ᱩᱛᱩᱢ ᱟᱹᱜᱩᱣᱟᱹᱧᱟ᱾ ᱦᱩᱭᱱᱟ ᱥᱮ? ᱦᱚᱸ᱾ ᱟᱢ ᱫᱚ ᱪᱟᱦᱟᱢ ᱟᱹᱜᱩᱣᱟᱹᱧᱟ, ᱟᱢ ᱫᱚ ᱫᱟᱜ ᱮᱢ ᱟᱹᱜᱩᱣᱟᱹᱧᱟ᱾ ᱴᱷᱤᱠ ᱟᱪᱷᱮ᱾ ᱟᱨ ᱟᱢ ᱫᱚ ᱦᱟᱺᱰᱤ ᱯᱟᱹᱨᱣᱟᱹ ᱧᱩ ᱛᱮᱢ ᱵᱩᱞᱩᱜᱼᱟ᱾ ᱴᱟᱠᱟ ᱤᱱᱠᱚᱢ ᱨᱮᱱᱟᱜ ᱫᱚ ᱵᱟᱹᱱᱩᱜᱼᱟ 1 ᱴᱟᱠᱟ᱾ ᱟᱨᱮᱢ ᱞᱟᱹᱭᱟ ᱢᱚᱬᱮ ᱜᱚᱴᱟᱝ ᱤᱧ ᱵᱟᱯᱞᱟᱜᱼᱟ᱾ ᱛᱚᱵᱮ ᱛᱟᱯᱟᱢ ᱠᱟᱛᱮ ᱛᱮᱭᱟ ᱪᱮᱫᱟᱜ ᱵᱟᱢ ᱜᱩᱡᱩᱜᱼᱟ? ᱚᱱᱟ ᱜᱮ ᱛᱚᱭᱟ᱾ ᱦᱮᱸ? ᱚᱱᱟ ᱜᱮ ᱛᱚᱭᱟ, ᱟᱢᱟᱜ ᱵᱟᱨᱭᱟ ᱵᱟᱨᱭᱟ ᱮᱨᱟᱢ ᱛᱤᱥᱴᱟᱹᱣ ᱟᱠᱟᱫ ᱠᱤᱱᱟ᱾ ᱡᱟᱵᱮ ᱱᱤᱱᱟᱹᱧ ᱥᱟᱨᱦᱟᱣ ᱢᱮᱭᱟ᱾ ᱦᱮᱸ᱾ ᱟᱢ ᱫᱚ ᱵᱟᱨᱭᱟ ᱵᱟᱨᱭᱟ ᱮᱨᱟᱢ ᱦᱮᱱᱰᱮᱞ ᱟᱠᱟᱫ ᱠᱤᱱᱟ᱾ ᱦᱮᱸ᱾ ᱤᱧ ᱢᱟ ᱢᱤᱫᱴᱟᱝ ᱮᱨᱟ ᱦᱮᱱᱰᱮᱞᱤᱝ ᱛᱮᱜᱮ ᱤᱧᱟᱹᱜ ᱰᱟᱸᱰᱟ ᱠᱚ ᱢᱟᱭᱟ ᱰᱷᱤᱞ ᱪᱟᱵᱟᱭᱮᱱ ᱫᱚ᱾